ᱡᱟᱦᱟᱸ ᱛᱟᱦᱮᱸ ᱞᱮᱱᱟ ᱪᱮᱭᱟᱨ, ᱚᱱᱟ ᱠᱚᱫᱚ ᱵᱚᱱ ᱠᱷᱟᱹᱲ ᱠᱟᱫᱟ᱾ ᱱᱤᱛᱚᱜ ᱵᱟᱹᱠᱤ ᱠᱟᱱᱟ ᱱᱚᱜᱼᱚ ᱱᱚᱣᱟ ᱥᱟᱢᱟᱱ ᱠᱚ᱾ ᱛᱚ ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱱᱚᱜᱼᱚ ᱱᱚᱣᱟ ᱠᱚ ᱱᱟᱦᱟᱜ ᱵᱟᱹᱠᱤ ᱠᱟᱱᱟ ᱜᱟᱥᱟᱣ᱾ ᱰᱮᱠ ᱢᱮᱱᱟᱜᱼᱟ ᱱᱚᱣᱟ ᱠᱚᱨᱮ, ᱱᱚᱣᱟ ᱡᱟᱦᱟᱸ ᱛᱤᱱᱟᱹᱜ ᱢᱮᱱᱟᱜᱼᱟ ᱱᱟᱦᱟᱜ, ᱱᱚᱣᱟ ᱥᱟᱯᱷᱟ ᱦᱩᱭᱩᱜᱼᱟ᱾ ᱟᱨ ᱛᱮᱦᱮᱧ ᱢᱟ ᱱᱟᱦᱟᱜ ᱠᱚᱨᱮᱱᱴ ᱦᱚᱸ ᱵᱟᱹᱱᱩᱜ ᱟᱹᱱᱤᱡ, ᱚᱱᱟ ᱤᱫᱤ ᱛᱮ ᱠᱤᱪᱷᱩ ᱜᱷᱟᱹᱲᱤᱡ ᱛᱟᱺᱜᱤ ᱧᱚᱜ ᱦᱩᱭᱩᱜ ᱠᱟᱱᱟ᱾ ᱤᱱᱟᱹᱜ ᱪᱮᱭᱟᱨ ᱠᱚᱢᱟ ᱱᱚᱣᱟ ᱠᱚᱨᱮ ᱛᱟᱦᱮᱸ ᱞᱮᱱᱟ, ᱡᱚᱛᱚ ᱵᱚᱱ ᱠᱷᱟᱹᱲ ᱠᱟᱫᱟ᱾ ᱠᱟᱨᱮᱱᱴ ᱠᱚᱦᱚᱸ ᱦᱮᱡ ᱮᱱᱟ᱾ ᱟᱨ ᱱᱤᱛᱚᱜ ᱡᱟᱦᱟᱸ ᱛᱤᱱᱟᱹᱜ ᱱᱚᱣᱟ ᱛᱟᱵᱚᱱ ᱵᱟᱹᱠᱤ ᱞᱮᱱᱟ, ᱟᱫᱷᱟ ᱞᱟᱝ ᱫᱚ ᱱᱚᱣᱟ ᱥᱟᱯᱷᱟ ᱵᱟᱭ ᱜᱟᱱᱚᱜ ᱠᱟᱱᱟ ᱛᱟᱦᱮᱸᱫ, ᱫᱟᱜ ᱵᱟᱝᱛᱮ᱾ ᱫᱟᱜ ᱠᱚᱵᱚᱱ ᱯᱮᱨᱮᱡ ᱨᱮᱰᱤ ᱟᱠᱟᱫᱼᱟ, ᱠᱟᱹᱢᱤ ᱵᱚᱱ ᱮᱦᱚᱵ ᱩᱛᱟᱹᱨ ᱞᱮᱜᱮ᱾ पानी डालो। ᱠᱟᱹᱢᱤ ᱠᱚᱫᱚ ᱵᱚᱱ ᱠᱟᱹᱢᱤ ᱦᱩᱭ ᱠᱮᱜᱼᱟ, ᱱᱤᱛᱚᱜ ᱫᱚ ᱚᱱᱟ ᱨᱮᱱᱟᱜ ᱠᱩᱲᱟᱹᱭ ᱟᱛᱟᱝ ᱵᱚᱱ ᱦᱮᱡ ᱟᱠᱟᱱᱟ᱾ ᱟᱨ ᱱᱩᱠᱤᱱ ᱵᱟᱱᱟ ᱦᱚᱲ ᱠᱤᱱ ᱢᱮᱥᱟ ᱞᱮᱱ ᱫᱚ, ᱚᱱᱟ ᱤᱫᱤ ᱛᱮ ᱠᱩᱲᱟᱹᱭ ᱟᱛᱟᱝ ᱠᱤᱱ ᱦᱮᱡ ᱧᱚᱜ ᱟᱠᱟᱱᱟ ᱵᱟᱱᱟ ᱦᱚᱲ ᱜᱮ᱾ ᱪᱮᱫ ᱠᱟᱱᱟ ᱱᱚᱣᱟ? ᱨᱚᱥᱜᱩᱞᱞᱟ᱾ ᱢᱤᱫᱴᱤᱡ, ᱢᱤᱫᱴᱤᱡ᱾ ᱚᱱᱟ ᱫᱚ ᱤᱧ ᱢᱤᱫᱴᱤᱡ᱾ ᱟᱨ ᱵᱟᱹᱵᱩ ᱫᱚ ᱱᱚᱛᱮ ᱨᱮ ᱡᱟᱹᱯᱤᱫ ᱟᱠᱟᱫᱼᱟᱭ᱾ ᱧᱤᱫᱟᱹ ᱵᱟᱠᱷᱨᱟ ᱱᱟᱦᱟᱜ ᱚᱱᱟ ᱠᱚᱫᱚ ᱨᱮᱰᱤ ᱦᱩᱭᱩᱜ ᱠᱟᱱᱟ᱾ ᱚᱦᱚᱸ᱾ ᱧᱤᱫᱟᱹ ᱱᱟᱦᱟᱜ ᱱᱚᱣᱟ ᱮᱢᱟ ᱞᱮ ᱫᱚᱢ᱾ ᱧᱤᱫᱟᱹ ᱱᱟᱦᱟᱜ ᱵᱮᱨᱮᱫᱼᱟ᱾ ᱵᱟᱹᱵᱩ᱾ ᱦᱮᱸ, ᱧᱮᱞ ᱢᱮ᱾ ᱟᱨ ᱱᱚᱣᱟ ᱠᱚᱨᱮ ᱫᱚ ᱯᱩᱨᱟᱹ ᱛᱟᱨᱟᱞ ᱵᱟᱥᱟᱞ ᱥᱟᱢᱟᱱ ᱦᱟᱱᱛᱮ ᱱᱟᱛᱮ ᱟᱠᱟᱱᱟ᱾ ᱤᱭᱟᱹ ᱟᱠᱚ ᱯᱟᱞᱮ ᱚᱸᱰᱮ ᱫᱚ, ᱥᱟᱢᱴᱟᱣᱮᱫ ᱟᱠᱚ ᱯᱟᱞᱮ, ᱚᱱᱟ ᱫᱚ ᱯᱩᱨᱟᱹ ᱛᱷᱟᱜᱟ ᱵᱟᱜᱟ ᱦᱟᱱᱛᱮ ᱱᱟᱛᱮ ᱟᱠᱟᱫ ᱠᱚ ᱰᱨᱮᱥ ᱠᱚ᱾ ᱟᱨ ᱵᱟᱨᱦᱮ ᱥᱮᱫ ᱢᱟ ᱫᱟᱜ ᱮ ᱧᱩᱨᱮᱜᱼᱟ᱾ ᱵᱟᱹᱵᱩ ᱦᱚᱸᱵᱚᱱ ᱧᱮᱞ ᱠᱮᱫᱟ, ᱩᱱᱤ ᱦᱚᱸ ᱚᱸᱰᱮ ᱡᱟᱹᱯᱤᱫ ᱟᱠᱟᱫᱼᱟᱭ᱾ ᱟᱨ ᱵᱤᱴᱤ ᱫᱚ ᱵᱟᱵᱟ ᱥᱟᱞᱟᱜ ᱞᱮᱴᱚ ᱠᱤᱱ ᱡᱚᱡᱚᱢ ᱠᱟᱱᱟ, ᱞᱮᱴᱚ ᱠᱚ ᱵᱮᱱᱟᱣ ᱧᱚᱜ ᱟᱠᱟᱫᱼᱟ ᱠᱚᱢ ᱥᱚᱢ ᱫᱷᱟᱨᱟ᱾ ᱟᱨ ᱞᱮᱴᱚ ᱱᱚᱜᱼᱚᱭ ᱛᱟᱨᱟ ᱞᱮᱴᱚ ᱵᱮᱱᱟᱣ ᱞᱮᱱᱟ ᱠᱚᱢ ᱥᱚᱢ ᱫᱷᱟᱨᱟ᱾ ᱩᱛᱩ ᱫᱟᱠᱟ ᱡᱚᱛᱚᱣᱟᱜ ᱨᱮᱰᱤ ᱴᱷᱤᱠ ᱟᱠᱟᱱᱟ᱾ ᱱᱚᱣᱟ ᱫᱚ ᱵᱟᱹᱦᱩ ᱞᱟᱹᱜᱤᱫ ᱩᱛᱩ ᱠᱟᱱᱟ᱾ ᱟᱵᱚ ᱞᱮᱴᱚ ᱵᱚᱱ ᱡᱚᱢ ᱧᱚᱜ ᱞᱮᱜᱮ, ᱤᱱᱟᱹ ᱯᱚᱨᱮ ᱟᱫᱚ ᱫᱟᱠᱟ ᱡᱚᱢ ᱥᱮᱫ ᱵᱚᱱ ᱢᱚᱰᱷᱟ ᱤᱫᱤᱜᱼᱟ᱾ ᱟᱫᱚ ᱢᱤᱫ ᱱᱚᱰᱮᱠ ᱡᱟᱹᱯᱤᱫ ᱞᱮᱫ ᱛᱟᱦᱮᱸᱫ, ᱡᱟᱹᱯᱤᱫ ᱫᱚ ᱵᱟᱝ, ᱮᱱᱟᱝ ᱠᱷᱚᱱᱮ ᱡᱟᱹᱯᱤᱫ ᱞᱮᱫ ᱟᱨ ᱱᱟᱦᱟᱜ ᱵᱮᱨᱮᱫ ᱟᱠᱟᱱᱟ, ᱧᱤᱫᱟᱹ ᱱᱟᱦᱟᱜ ᱦᱚᱨᱚ ᱠᱚᱪᱚ ᱵᱚᱱᱟ᱾ ᱟᱵᱚ ᱢᱟ ᱯᱩᱨᱟᱹ ᱥᱚᱭ ᱥᱚᱭ ᱛᱮᱵᱚᱱ ᱡᱟᱹᱯᱤᱫ ᱠᱟᱜ ᱠᱟᱱᱟ, ᱵᱟᱹᱦᱩ ᱜᱮ ᱡᱟᱦᱟᱸᱭ ᱦᱚᱭᱨᱟᱱᱚᱜ ᱠᱟᱱᱟ᱾ ᱟᱨ ᱫᱩᱨᱵᱩᱲ ᱫᱷᱟᱨᱟ ᱜᱮᱵᱚᱱ ᱛᱟᱦᱮᱸ ᱞᱮᱱᱟ ᱦᱚᱞᱟ ᱢᱟᱫᱷᱮᱨ, ᱚᱱᱟ ᱤᱫᱤ ᱛᱮ ᱢᱟᱱᱮ ᱪᱷᱟᱹᱴᱭᱟᱹᱨ ᱦᱤᱞᱳᱜ ᱠᱷᱚᱱ ᱫᱩᱨᱵᱩᱲ ᱨᱮᱵᱚᱱ ᱛᱟᱦᱮᱸ ᱞᱮᱱᱟ᱾ ᱚᱱᱟᱛᱮ ᱧᱤᱫᱟᱹ ᱦᱚᱸ ᱵᱟᱵᱚᱱ ᱵᱮᱨᱮᱫ ᱫᱟᱲᱮᱭᱟᱜ ᱠᱟᱱ ᱛᱟᱦᱮᱸᱫ᱾ ᱯᱩᱨᱟᱹ ᱞᱚᱞᱚ ᱵᱚᱦᱚᱜ ᱦᱟᱹᱥᱩ ᱠᱚ, ᱞᱟᱸᱜᱟ ᱜᱮ ᱵᱩᱡᱷᱟᱹᱜ ᱠᱟᱱᱟ ᱛᱟᱦᱮᱸᱫ᱾ ᱟᱨ ᱨᱟᱜ ᱫᱚ ᱚᱱᱠᱟ ᱫᱚ ᱨᱟᱜ ᱠᱚᱫᱚ ᱵᱟᱝ ᱜᱮ, ᱠᱷᱟᱹᱞᱤ ᱡᱟᱦᱟᱸ ᱛᱤᱨᱮ ᱨᱮᱸᱜᱮᱡ ᱡᱚᱦᱚᱜ ᱠᱚᱜᱮ, ᱟᱨ ᱵᱟᱠᱷᱟᱱ ᱫᱚ ᱛᱷᱤᱨ ᱛᱷᱟᱨ, ᱦᱮᱸ ᱪᱮ? ᱱᱚᱛᱮ ᱠᱚᱭᱚᱜ ᱧᱚᱜ ᱢᱮ, ᱱᱚᱛᱮ᱾ ᱢᱟ᱾ ᱦᱟᱱᱮ ᱩᱱᱠᱩ ᱵᱟᱹᱛᱤ ᱥᱮᱫ᱾ ᱵᱟᱠᱚ ᱴᱷᱤᱠᱟᱹ ᱢᱮᱭᱟ ᱵᱟᱠᱷᱟᱱ, ᱱᱚᱛᱮ ᱠᱚᱭᱚᱜ ᱢᱮ, ᱱᱚᱛᱮ, ᱱᱚᱛᱮ, ᱱᱚᱛᱮ᱾ ᱠᱮᱢᱨᱟ ᱥᱮᱫ᱾ Light, camera, action. ᱦᱮᱠᱚᱜ ᱠᱟᱱᱟ, ᱦᱮᱠᱚᱜ᱾ ᱢᱟ, ᱫᱩᱲᱩᱵ ᱧᱚᱜᱚᱜ ᱢᱮ᱾ ᱱᱚᱛᱮ ᱨᱮ ᱢᱮᱥᱟ ᱧᱚᱜ ᱢᱮ ᱟᱞᱮ᱾ ᱢᱮᱥᱟ ᱧᱚᱜ ᱢᱮᱭᱟ, ᱫᱚ ᱤᱧ ᱦᱚᱸ ᱵᱟᱹᱧ ᱟᱹᱜᱩᱭᱟ᱾ ᱢᱟ, ᱫᱩᱲᱩᱵ ᱢᱮ᱾ ᱦᱮᱸ? ᱱᱚᱜᱼᱚᱭ᱾ ᱧᱮᱞ ᱠᱟᱱ ᱜᱮᱭᱟ᱾ ᱧᱮᱞ ᱠᱟᱱ ᱜᱮᱭᱟ᱾ ᱦᱮᱸ? ᱨᱚᱲ ᱯᱟᱞᱮᱫ ᱮ ᱟᱸᱡᱚᱢᱮᱫ ᱜᱮᱭᱟ᱾ ᱧᱮᱧᱮᱞ ᱠᱟᱱᱟ᱾ ᱡᱮ ᱪᱮᱫ ᱞᱮᱠᱟᱭ ᱠᱚᱭᱚᱜ ᱛᱷᱤᱨ ᱠᱮᱜᱼᱟ᱾ ᱧᱮᱧᱮᱞ ᱠᱟᱱ ᱜᱮᱭᱟᱭ᱾ ᱟᱨ ᱱᱤᱛᱚᱜ ᱫᱚ ᱵᱟᱹᱦᱩ ᱢᱤᱫ ᱫᱷᱟᱣ ᱦᱮᱵᱮ ᱠᱮᱫᱟ, ᱟᱵᱚ ᱫᱚ ᱱᱤᱛᱚᱜ ᱫᱚᱵᱚᱱ ᱡᱤᱨᱟᱹᱣ ᱮᱱᱟ᱾ ᱵᱟᱪᱮᱣ? ᱦᱳᱭ᱾ ᱵᱟᱭ ᱵᱟᱭ᱾ ᱩᱱᱤ ᱥᱚᱸᱜᱮ ᱱᱤᱛᱚᱜ ᱫᱚ ᱵᱟᱹᱧ ᱤᱭᱟᱹ ᱫᱚ ᱚᱠᱚᱭ ᱩᱭᱦᱟᱹᱨᱮᱜᱼᱟ? ᱛᱚᱵᱮ ᱫᱟᱠᱟ ᱠᱚᱫᱚ ᱵᱚᱱ ᱡᱚᱢ ᱦᱩᱭ ᱠᱮᱜᱼᱟ᱾ ᱵᱟᱹᱵᱩ ᱛᱟᱹᱠᱤᱱ ᱫᱚ ᱱᱚᱛᱮ ᱨᱮᱠᱤᱱ ᱡᱟᱹᱯᱤᱫ ᱟᱠᱟᱫᱼᱟ᱾ ᱩᱱᱤ ᱛᱟᱨᱟ ᱵᱮᱸᱜᱮᱫ ᱟᱠᱟᱫ ᱜᱮᱭᱟᱭ, ᱦᱳ ᱦᱚᱸ ᱵᱟᱭ ᱡᱟᱹᱯᱤᱫ ᱟᱠᱟᱫᱼᱟ ᱟᱨ ᱵᱟᱹᱵᱩ ᱦᱚᱸ ᱵᱟᱭ ᱡᱟᱹᱯᱤᱫ ᱟᱠᱟᱫᱼᱟ, ᱚᱠᱚᱭ ᱦᱚᱸ ᱵᱟᱹᱠᱤᱱ ᱡᱟᱹᱯᱤᱫ ᱟᱠᱟᱫᱼᱟ᱾ ᱛᱷᱤᱨ ᱟᱠᱟᱱᱟᱭ ᱵᱮᱨᱮᱫ ᱠᱟᱛᱮᱫ᱾ ᱟᱨ ᱛᱮᱦᱮᱧᱟᱜ ᱩᱛᱩ ᱫᱚ ᱛᱟᱵᱚᱱ ᱛᱟᱦᱮᱸ ᱞᱮᱱᱟ ᱫᱟᱹᱞ ᱩᱛᱩ᱾ ᱠᱚᱢ ᱫᱷᱟᱨᱟ ᱵᱚᱱ ᱞᱮᱴᱚ ᱧᱚᱜ ᱞᱟᱜᱼᱟ ᱛᱟᱦᱮᱸ ᱫᱚ, ᱟᱨ ᱞᱮᱴᱚ ᱠᱚᱦᱚᱸ ᱵᱚᱱ ᱡᱚᱢ ᱠᱮᱜᱼᱟ, ᱫᱟᱠᱟ ᱠᱚᱦᱚᱸ ᱵᱚᱱ ᱡᱚᱢ ᱠᱮᱜᱼᱟ, ᱡᱚᱛᱚᱣᱟᱜ᱾ ᱠᱚᱢᱯᱞᱤᱴ᱾ ᱟᱨ ᱱᱚᱣᱟ ᱵᱞᱚᱜ ᱫᱚ ᱱᱟᱦᱟᱜ ᱱᱤᱱᱟᱹᱜ ᱫᱷᱟᱨᱟ ᱜᱮᱵᱚᱱ ᱫᱚᱦᱚᱭᱮᱫᱼᱟ᱾ ᱛᱚ ᱡᱟᱦᱟᱸᱭ ᱠᱚ ᱵᱷᱤᱰᱤᱭᱳ ᱵᱚᱱ ᱠᱩᱥᱤᱭᱟᱫᱟ, ᱞᱟᱭᱤᱠ, ᱠᱚᱢᱮᱱᱴ, ᱥᱮᱭᱟᱨ ᱟᱞᱚᱵᱚᱱ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱞᱟᱥᱟᱬᱦᱮᱫ ᱜᱚᱰ ᱡᱚᱦᱟᱨ᱾